ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱚ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱮ ᱤᱧ ᱥᱚᱦᱚᱨ ᱥᱮᱴᱮᱨ ᱟᱠᱟᱱᱟ, ᱡᱟᱦᱟᱸ ᱫᱚ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ᱾ ᱛᱚ ᱱᱚᱰᱮ ᱟᱵᱚ ᱯᱟᱹᱨᱥᱤ ᱡᱤᱛᱠᱟᱹᱨ ᱫᱤᱥᱚᱢ ᱜᱚᱢᱠᱮ ᱢᱟᱱ ᱥᱟᱞᱠᱷᱟᱱ ᱢᱩᱨᱢᱩ ᱟᱭᱩᱨ ᱛᱮ ᱡᱟᱦᱟᱸ ᱱᱚᱰᱮ ᱵᱚᱱ ᱥᱚᱦᱚᱨ ᱥᱮᱴᱮᱨ ᱟᱠᱟᱱ᱾ ᱟᱪᱪᱷᱟ ᱜᱚᱢᱠᱮ, ᱛᱮᱦᱮᱧ ᱱᱚᱜᱼᱚᱭ ᱡᱮ 30ᱥᱮ ᱡᱩᱱ, 30ᱥᱮ ᱡᱩᱱ ᱨᱮᱱᱟᱜ ᱛᱮᱦᱮᱧ ᱟᱵᱮᱱᱟᱜ ᱟᱭᱩᱨ ᱛᱮ, ᱟᱵᱮᱱᱟᱜ ᱥᱩᱛᱩᱜ ᱛᱮ ᱫᱤᱞᱞᱤ ᱦᱟᱹᱵᱤᱡ ᱡᱟᱦᱟᱸ ᱵᱚᱱ ᱥᱚᱦᱚᱨ ᱥᱮᱴᱮᱨ ᱟᱠᱟᱱ ᱫᱷᱚᱨᱚᱢ ᱠᱳᱰ ᱵᱟᱵᱚᱫ ᱛᱮ, ᱱᱚᱣᱟ ᱫᱷᱚᱨᱚᱢ ᱠᱳᱰ ᱟᱵᱚ ᱛᱤᱱᱟᱹᱜ ᱞᱚᱜᱚᱱ ᱵᱚᱱ ᱧᱟᱢ ᱫᱟᱲᱮᱭᱟᱜᱼᱟ, ᱱᱚᱣᱟ ᱨᱮᱱᱟᱜ ᱫᱤᱥ ᱦᱩᱫᱤᱥ ᱟᱵᱮᱱ ᱞᱮᱠᱟᱛᱮ ᱚᱠᱟ ᱛᱤᱱ ᱥᱟᱺᱜᱤᱧ ᱵᱮᱱ ᱪᱤᱱᱛᱟᱹ ᱟᱠᱟᱫᱼᱟ? ᱱᱚᱣᱟ ᱟᱵᱚ ᱛᱤᱱᱟᱹᱜ ᱜᱟᱱ ᱜᱮ ᱥᱚᱢᱵᱷᱚᱵ ᱠᱟᱱ ᱛᱟᱵᱚᱱᱟ ᱱᱚᱣᱟ ᱟᱵᱚ ᱫᱷᱚᱨᱚᱢ ᱧᱟᱢ ᱨᱮᱱᱟᱜ? ᱫᱮᱠᱷᱚ, ᱱᱚᱣᱟ ᱫᱷᱚᱨᱚᱢ ᱡᱩᱲᱩ, ᱥᱟᱨᱱᱟ ᱫᱷᱚᱨᱚᱢ ᱠᱳᱰ ᱡᱩᱲᱩ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱢᱳᱣᱞᱤᱠ ᱚᱫᱷᱤᱠᱟᱨ ᱠᱟᱱᱟ᱾ ᱚᱱᱩᱪᱷᱮᱫ 25 ᱟᱠᱟᱨ ᱛᱮ ᱡᱮᱛᱮ ᱦᱚᱲ ᱡᱩᱲᱩ ᱠᱚ ᱧᱟᱢ ᱠᱮᱜᱼᱟ᱾ ᱟᱵᱚ ᱜᱮᱵᱚ ᱛᱟᱭᱚᱢ ᱟᱠᱟᱱᱟ, ᱪᱟᱯᱚ ᱡᱩᱲᱩ ᱟᱠᱟᱱᱟ ᱵᱚ᱾ ᱠᱟᱨᱚᱱ ᱟᱵᱚᱣᱟᱜ ᱟᱹᱛᱩ ᱟᱹᱛᱩ ᱨᱮ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚᱣᱟ, ᱥᱟᱸᱜᱮ ᱟᱹᱛᱩ ᱦᱚᱲ ᱢᱮᱱᱟᱜ ᱠᱚᱣᱟ, ᱩᱱᱠᱩ ᱛᱟᱞᱟᱨᱮ ᱱᱚᱣᱟ ᱪᱟᱨᱪᱟ ᱵᱟᱹᱱᱩᱜᱼᱟ᱾ ᱟᱫᱚ ᱩᱱᱠᱩ ᱦᱚᱸ ᱱᱚᱣᱟ ᱪᱟᱨᱪᱟᱭ ᱫᱚᱨᱠᱟᱨ᱾ ᱤᱱᱟᱹᱠᱷᱟᱱ ᱞᱟᱠᱷ ᱞᱟᱠᱷ ᱦᱚᱲ ᱡᱩᱫᱤ ᱯᱟᱸᱪ ᱨᱟᱡᱽ ᱨᱮᱭᱟᱜ 50 ᱡᱤᱞᱟᱹ, 250 ᱵᱞᱚᱠ ᱨᱮ ᱱᱚᱣᱟ ᱠᱟᱛᱷᱟ ᱨᱟᱠᱟᱵᱼᱟ, ᱛᱤᱱᱟᱹᱜ ᱞᱟᱜᱮ ᱨᱟᱠᱟᱵᱼᱟ, ᱩᱱᱟᱹᱜ ᱞᱟᱜᱮ ᱵᱚᱱ ᱧᱟᱢᱟ᱾ ᱢᱮᱱᱠᱷᱟᱱ ᱵᱷᱟᱨᱚᱛ ᱨᱮᱭᱟᱜ ᱡᱚᱱᱚᱛᱟᱱᱛᱨᱤᱠ ᱵᱮᱵᱚᱥᱛᱷᱟ ᱨᱮᱫᱚ ᱯᱟᱨᱞᱤᱭᱟᱢᱮᱱᱴ ᱪᱮ ᱯᱨᱚᱫᱷᱟᱱ ᱢᱚᱱᱛᱨᱤ, ᱜᱨᱤᱦᱚ ᱢᱚᱱᱛᱨᱤ, ᱨᱟᱥᱴᱨᱚᱯᱚᱛᱤ, ᱱᱩᱠᱩ ᱠᱚ ᱯᱷᱟᱭᱥᱞᱟᱭᱟ ᱱᱚᱣᱟ ᱠᱟᱛᱷᱟ᱾ ᱛᱚ ᱛᱮᱦᱮᱧ ᱟᱵᱚ ᱱᱚᱣᱟ 22, ᱥᱚᱨᱤ, 30 ᱡᱩᱱ 2022 ᱥᱟᱞ ᱨᱮ ᱫᱤᱞᱞᱤ ᱨᱮᱭᱟᱜ ᱡᱚᱱᱛᱨᱚ ᱢᱚᱱᱛᱨᱚ ᱨᱮ ᱯᱟᱸᱪ ᱨᱟᱡᱽ ᱠᱷᱚᱡ ᱟᱨ ᱮᱴᱟᱜ ᱫᱤᱥᱚᱢ ᱠᱚᱨᱮ ᱠᱷᱚᱡ ᱦᱚᱸᱠᱚ ᱦᱮᱡ ᱫᱟᱲᱮ ᱟᱠᱟᱣᱟᱫᱼᱟ᱾ ᱱᱚᱣᱟ ᱫᱟᱹᱵᱤ ᱵᱚ ᱫᱚᱦᱚ ᱠᱮᱜᱼᱟ, ᱠᱟᱜᱚᱡᱽ ᱵᱚ ᱵᱷᱮᱡᱟᱣᱟᱫ ᱠᱚᱣᱟ᱾ ᱟᱥᱚᱜ ᱟᱵᱚ ᱵᱟᱨ ᱵᱟᱨ ᱱᱚᱣᱟ ᱟᱱᱫᱳᱞᱚᱱ, ᱱᱚᱣᱟ ᱠᱟᱛᱷᱟ ᱨᱟᱠᱟᱵ ᱟᱠᱟ ᱵᱚ ᱛᱟᱦᱮᱱᱟ, ᱤᱱᱟᱹᱠᱷᱟᱱ ᱮᱢᱚᱜ ᱛᱮᱜᱮ ᱦᱩᱭ ᱟᱠᱚᱣᱟ᱾ ᱟᱨ 2011 ᱥᱟᱞ ᱨᱮ 50 ᱞᱟᱠᱷ ᱠᱷᱚᱡ ᱰᱷᱮᱨ ᱦᱚᱲ ᱥᱟᱨᱱᱟ ᱫᱷᱚᱨᱚᱢ ᱠᱚ ᱚᱞ ᱟᱠᱟᱫᱼᱟ᱾ ᱤᱱᱟᱹᱠᱷᱟᱱ ᱱᱤᱭᱟᱹ ᱫᱷᱟᱣ ᱡᱚᱠᱷᱚᱱ ᱜᱮ ᱱᱟᱦᱟᱜ ᱱᱚᱣᱟ ᱡᱚᱱᱜᱚᱱᱱᱟ ᱦᱩᱭᱩᱜᱼᱟ, ᱟᱵᱚ 50 ᱞᱟᱠᱷ ᱡᱟᱭᱜᱟ ᱨᱮ 100 ᱞᱟᱠᱷ, 200 ᱞᱟᱠᱷ ᱦᱚᱲ ᱵᱚ ᱚᱞᱟ᱾ ᱤᱱᱟᱹᱠᱷᱟᱱ ᱟᱵᱚ ᱠᱷᱚᱡ ᱠᱚᱢ ᱦᱚᱲ ᱡᱟᱭᱱ ᱟᱨ ᱵᱩᱫᱽᱫᱷᱚ ᱠᱚ ᱧᱟᱢ ᱟᱠᱟᱫ, ᱟᱵᱚ ᱪᱮᱫᱟᱜ ᱵᱟᱵᱚ ᱧᱟᱢᱟ? ᱛᱚ ᱟᱵᱚ ᱧᱟᱢ ᱨᱮᱭᱟᱜ ᱦᱚᱠ ᱫᱚ ᱢᱮᱱᱟᱜᱼᱟ, ᱞᱮᱠᱤᱱ ᱟᱵᱚᱣᱟᱜ ᱫᱩᱨᱵᱷᱟᱜᱽᱭᱚ ᱡᱮ ᱟᱵᱚᱨᱮᱱ ᱥᱟᱸᱜᱮ ᱥᱚᱝᱜᱚᱴᱷᱚᱱ, ᱥᱟᱸᱜᱮ ᱟᱹᱭᱩᱨᱤᱭᱟᱹ ᱱᱚᱣᱟ ᱠᱟᱛᱷᱟ ᱵᱟᱠᱚ ᱨᱟᱠᱟᱵᱮᱜᱼᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱᱮ ᱨᱟᱠᱟᱵᱮᱜᱼᱟ, ᱨᱟᱠᱟᱵ ᱜᱮᱭᱟ ᱟᱨ ᱡᱤᱛᱠᱟᱹᱨᱚᱜ ᱦᱟᱹᱵᱤᱡ ᱮ ᱨᱟᱠᱟᱵᱟ᱾ ᱛᱚ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ, ᱟᱵᱚ ᱞᱟᱜᱮ ᱜᱮᱵᱚ ᱡᱤᱛᱠᱟᱹᱨᱚᱜᱼᱟ᱾ ᱜᱚᱢᱠᱮ, ᱟᱹᱰᱤ ᱟᱹᱰᱤ ᱥᱟᱨᱦᱟᱣ᱾ ᱛᱚ ᱠᱟᱹᱴᱤᱡ ᱱᱚᱰᱮ ᱞᱤᱧ ᱠᱩᱞᱤ ᱧᱚᱜ ᱵᱮᱱᱟ, ᱱᱚᱜᱼᱚᱭ ᱡᱮ 30ᱥᱮ ᱡᱩᱱ, ᱱᱚᱣᱟ ᱟᱵᱚᱣᱟᱜ ᱳᱭᱛᱤᱦᱟᱥᱤᱠ ᱫᱤᱱ ᱠᱟᱱ ᱛᱟᱵᱚᱱᱟ, ᱱᱚᱣᱟ ᱫᱤᱱ ᱜᱮ ᱚᱠᱟ ᱞᱮᱠᱟ ᱨᱮᱵᱮᱱ ᱥᱤᱞᱮᱠᱴ ᱠᱮᱜᱼᱟ? ᱱᱚᱣᱟ ᱫᱤᱱ ᱜᱮ ᱪᱮᱫᱟᱜ ᱵᱮᱱ ᱵᱟᱪᱷᱟᱣ ᱠᱮᱜᱼᱟ ᱱᱚᱣᱟ ᱰᱟᱠᱨᱟ ᱞᱟᱹᱜᱤᱫ ᱛᱮ? ᱫᱮᱠᱷᱚ, 30ᱥᱮ ᱡᱩᱱ 1855 ᱥᱟᱞ ᱨᱮ ᱥᱤᱫᱩ ᱢᱩᱨᱢᱩ ᱟᱹᱭᱩᱨ ᱛᱮ ᱦᱟᱡᱟᱨ ᱦᱟᱡᱟᱨ ᱥᱟᱱᱛᱟᱞ ᱥᱤᱯᱟᱹᱦᱤ ᱠᱚ ᱥᱚᱯᱚᱛ ᱠᱚ ᱦᱟᱛᱟᱣ ᱞᱟᱜᱼᱟ ᱤᱝᱨᱮᱡᱽ ᱥᱟᱞᱟᱜ ᱛᱩᱯᱩᱫ ᱞᱟᱹᱜᱤᱫ᱾ ᱟᱨ ᱛᱩᱯᱩᱫ ᱠᱟᱛᱮ ᱠᱚ ᱡᱤᱛᱠᱟᱹᱨ ᱠᱮᱜᱼᱟ ᱥᱟᱱᱛᱟᱞ ᱯᱟᱨᱜᱟᱱᱟ ᱫᱤᱥᱚᱢ 22 ᱰᱤᱥᱮᱢᱵᱚᱨ 1855 ᱥᱟᱞ ᱨᱮ᱾ ᱚᱱᱠᱟ ᱜᱮ ᱤᱧ ᱦᱚᱸ ᱢᱤᱫ ᱫᱷᱟᱣ 30 ᱡᱩᱱ 2000 ᱥᱟᱞ ᱨᱮ ᱵᱷᱚᱜᱽᱱᱟᱰᱤ ᱟᱹᱛᱩ ᱨᱮ ᱵᱤᱨ ᱵᱟᱱᱴᱟ ᱠᱚᱣᱟᱜ ᱦᱟᱥᱟ ᱪᱩᱯᱩᱫ ᱠᱟᱛᱮ ᱠᱤᱨᱤᱭᱟᱹᱧ ᱦᱟᱛᱟᱣ ᱦᱚᱪᱚ ᱞᱮᱫ ᱠᱚᱣᱟ ᱟᱨ ᱞᱮ ᱡᱤᱛᱠᱟᱹᱨ ᱠᱮᱜᱼᱟ ᱥᱟᱱᱛᱟᱞᱤ ᱯᱟᱹᱨᱥᱤ ᱚᱥᱴᱚᱢ ᱛᱟᱹᱞᱤᱠᱟ ᱨᱮ᱾ ᱚᱱᱠᱟ ᱜᱮ 30 ᱡᱩᱱ 1980 ᱥᱟᱞ ᱨᱮ ᱱᱚᱰᱮ ᱫᱤᱞᱞᱤ ᱨᱮᱜᱮ ᱞᱟᱠᱷ ᱞᱟᱠᱷ ᱥᱟᱱᱛᱟᱞ ᱪᱮ ᱟᱹᱫᱤᱵᱟᱹᱥᱤ ᱠᱚ ᱦᱮᱡ ᱞᱮᱱᱟ ᱤᱧᱟᱹᱜ ᱟᱹᱭᱩᱨ ᱛᱮ ᱱᱚᱣᱟ ᱡᱷᱟᱲᱠᱷᱚᱸᱰ ᱫᱤᱥᱚᱢ ᱧᱟᱢ ᱞᱟᱹᱜᱤᱫ, ᱥᱟᱱᱛᱟᱞᱤ ᱯᱟᱹᱨᱥᱤ ᱡᱤᱛᱠᱟᱹᱨ ᱞᱟᱹᱜᱤᱫ, ᱚᱞ ᱪᱤᱠᱤ ᱡᱤᱛᱠᱟᱹᱨ ᱞᱟᱹᱜᱤᱫ ᱟᱨ ᱥᱟᱨᱱᱟ ᱫᱷᱚᱨᱚᱢ ᱡᱤᱛᱠᱟᱹᱨ ᱞᱟᱹᱜᱤᱫ᱾ ᱩᱱ ᱡᱚᱦᱚᱜ ᱦᱚᱸ 30 ᱡᱩᱱ 1980 ᱨᱮ ᱱᱚᱝᱠᱟ ᱜᱮ ᱟᱹᱰᱤ ᱥᱚᱠᱛᱚᱭ ᱫᱟᱜ ᱞᱟᱜᱼᱟ᱾ ᱛᱮᱦᱮᱧ ᱦᱚᱸ ᱱᱚᱜᱼᱚᱭ ᱫᱟᱜ ᱠᱮᱜᱼᱟ᱾ ᱛᱚ ᱱᱚᱣᱟ ᱦᱩᱞ ᱢᱟᱦᱟ ᱨᱮ ᱟᱹᱰᱤ ᱥᱟᱸᱜᱮ ᱟᱹᱭᱩᱨᱤᱭᱟᱹ ᱟᱨ ᱜᱟᱶᱛᱟ ᱫᱚ ᱮᱱᱮᱡ ᱥᱮᱨᱮᱧ, ᱨᱟᱹᱥᱠᱟᱹ ᱨᱚᱢᱚᱡᱽ, ᱵᱚᱞ ᱮᱱᱮᱡ, ᱯᱨᱟᱭᱤᱡᱽ, ᱦᱟᱺᱰᱤ ᱧᱩ ᱠᱚᱨᱮ ᱠᱚ ᱛᱟᱦᱮᱱᱟ, ᱵᱩᱞ ᱢᱟᱦᱟ ᱞᱮᱠᱟ ᱠᱚ ᱢᱟᱱᱟᱣᱮᱫ᱾ ᱟᱵᱚ ᱵᱚ ᱵᱟᱪᱷᱟᱣ ᱠᱮᱜᱼᱟ ᱡᱮ 30 ᱡᱩᱱ 1980 ᱨᱮ ᱡᱟᱦᱟᱸ ᱟᱱᱫᱳᱞᱚᱱ ᱵᱚ ᱮᱦᱚᱵ ᱞᱟᱜᱼᱟ, ᱛᱮᱦᱮᱧ 42 ᱥᱟᱞ ᱵᱟᱫ 30 ᱡᱩᱱ 2022 ᱨᱮ ᱡᱟᱦᱟᱸ ᱡᱤᱱᱤᱥ ᱠᱚ ᱱᱤᱛ ᱵᱟᱭ ᱯᱩᱨᱟᱹᱣ ᱟᱠᱟᱱᱟ, ᱚᱱᱟ ᱞᱟᱹᱜᱤᱫ ᱛᱮᱦᱮᱧ ᱱᱚᱰᱮ ᱵᱚ ᱡᱟᱣᱨᱟ ᱟᱠᱟᱱᱟ᱾ ᱟᱨ ᱱᱚᱣᱟ ᱦᱩᱞ ᱢᱟᱦᱟ ᱦᱤᱞᱳᱜ ᱟᱵᱚ ᱦᱚᱸ ᱢᱤᱫᱴᱟᱝ ᱫᱷᱚᱨᱚᱢ ᱦᱩᱞ ᱵᱚ ᱮᱦᱚᱵ ᱠᱮᱫ ᱞᱮᱠᱟ, ᱡᱮ ᱟᱞᱮᱭᱟᱜ ᱫᱷᱚᱨᱚᱢ ᱨᱮᱭᱟᱜ ᱢᱟᱱᱚᱛ ᱵᱷᱟᱨᱚᱛ ᱥᱚᱨᱠᱟᱨ ᱮᱢᱚᱜ ᱛᱮᱜᱮ ᱦᱩᱭ ᱟᱢᱟ, ᱥᱚᱝᱵᱤᱫᱷᱟᱱ ᱨᱮ ᱱᱚᱣᱟ ᱡᱩᱲᱩ ᱢᱮᱱᱟᱜᱼᱟ᱾ ᱟᱨ ᱱᱤᱛ ᱫᱚ ᱫᱤᱞᱞᱤ ᱫᱩᱧ ᱢᱮᱱᱟ ᱟᱵᱚ ᱞᱟᱹᱜᱤᱫ, ᱢᱟᱱᱮ ᱫᱤᱞᱞᱤ ᱫᱚᱨᱵᱟᱨ ᱪᱮ ᱨᱟᱥᱴᱨᱚᱯᱚᱛᱤ ᱵᱷᱚᱵᱚᱱ ᱨᱮ ᱫᱨᱚᱯᱚᱫᱤ ᱢᱩᱨᱢᱩ ᱥᱚᱢᱵᱷᱟᱵᱤᱛ ᱨᱟᱥᱴᱨᱚᱯᱚᱛᱤ ᱱᱟᱦᱟᱜ ᱮ ᱵᱟᱪᱷᱟᱜ ᱠᱟᱱ ᱜᱮᱭᱟ, ᱩᱱᱤ ᱦᱚᱸ ᱱᱚᱣᱟ ᱫᱤᱞᱞᱤ ᱨᱮ ᱢᱟᱹᱞᱤᱠ ᱮ ᱵᱮᱱᱟᱜ ᱞᱟᱹᱜᱤᱫ᱾ ᱛᱚ ᱟᱵᱚ ᱞᱟᱹᱜᱤᱫ ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ, ᱡᱟᱹᱛᱤᱭᱚ ᱜᱚᱨᱚᱵᱽ ᱨᱮᱭᱟᱜ ᱠᱟᱛᱷᱟ᱾ ᱛᱚ ᱚᱱᱟ ᱫᱤᱞᱞᱤ ᱛᱮᱦᱮᱧ ᱵᱚ ᱫᱩᱞᱠᱟᱹᱣ ᱟᱠᱟᱫᱼᱟ᱾ ᱱᱚᱜᱼᱚᱭ ᱫᱟᱜ ᱟᱠᱟᱫ ᱨᱮᱦᱚᱸ ᱜᱚᱴᱟ ᱫᱤᱥᱚᱢ ᱠᱷᱚᱱ ᱱᱩᱱᱟᱹᱜ ᱥᱟᱸᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱟᱹᱭᱩᱨᱤᱭᱟᱹ ᱠᱚ, ᱠᱟᱹᱢᱤᱭᱟᱹ ᱠᱚ, ᱟᱯᱮ ᱠᱚᱯᱮ ᱦᱮᱡ ᱟᱠᱟᱱᱟ, ᱤᱧ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱟᱨ ᱱᱤᱛ ᱫᱚ ᱨᱟᱥᱴᱨᱚᱯᱚᱛᱤ ᱵᱷᱚᱵᱚᱱ ᱵᱚ ᱫᱚᱠᱷᱚᱞ ᱠᱮᱜᱼᱟ, ᱢᱟᱱᱮ ᱵᱷᱟᱨᱚᱛ ᱫᱤᱥᱚᱢ ᱦᱚᱸ ᱵᱚ ᱫᱚᱠᱷᱚᱞᱟ᱾ ᱟᱨ ᱥᱤᱫᱩ ᱢᱩᱨᱢᱩ ᱛᱮᱠᱚᱣᱟᱜ ᱟᱹᱭᱩᱨ ᱛᱮ, ᱵᱤᱨ ᱵᱟᱱᱴᱟ ᱠᱚᱣᱟᱜ ᱟᱹᱭᱩᱨ ᱛᱮ, ᱵᱤᱨᱥᱟ ᱢᱩᱱᱰᱟ ᱛᱮᱠᱚᱣᱟᱜ ᱟᱹᱭᱩᱨ ᱛᱮ ᱡᱟᱦᱟᱸ ᱞᱮᱠᱟ ᱫᱷᱟᱹᱨᱛᱤ ᱨᱮ ᱟᱵᱚᱣᱟᱜ ᱧᱩᱛᱩᱢ ᱢᱮᱱᱟᱜᱼᱟ, ᱚᱱᱠᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱟᱹᱭᱩᱨ ᱛᱮ, ᱟᱯᱮ ᱠᱚᱣᱟᱜ ᱜᱚᱲᱚ ᱛᱮ, ᱤᱧᱟᱹᱜ ᱠᱩᱨᱩᱢᱩᱴᱩ ᱛᱮ, ᱵᱩᱫᱷᱤ ᱵᱤᱪᱟᱹᱨ ᱛᱮ, ᱟᱵᱚᱣᱟᱜ ᱡᱟᱦᱟᱸ ᱛᱤᱱᱟᱹᱜ ᱜᱮ ᱥᱚᱝᱵᱤᱫᱷᱟᱱ ᱨᱮ ᱡᱩᱲᱩ ᱢᱮᱱᱟᱜᱼᱟ, ᱡᱮᱛᱮ ᱵᱚ ᱦᱟᱛᱟᱣᱟ᱾ ᱡᱮᱭᱥᱮ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱥᱟᱱᱛᱟᱞᱤ ᱵᱚ ᱵᱮᱱᱟᱣ ᱜᱮᱭᱟ, ᱥᱟᱨᱱᱟ ᱫᱷᱚᱨᱚᱢ ᱵᱚ ᱡᱤᱛᱠᱟᱹᱨ ᱜᱮᱭᱟ, ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱵᱚ ᱟᱹᱜᱩᱭ ᱜᱮᱭᱟ, ᱡᱷᱟᱲᱠᱷᱚᱸᱰ ᱫᱤᱥᱚᱢ ᱟᱵᱚᱣᱟᱜ ᱜᱟᱲ ᱠᱟᱱᱟ ᱵᱚ ᱵᱟᱧᱪᱟᱣ ᱜᱮᱭᱟ, ᱟᱨ ᱫᱷᱟᱹᱨᱛᱤ ᱨᱮᱱ ᱟᱹᱫᱤᱵᱟᱹᱥᱤ ᱵᱚ ᱡᱩᱢᱤᱫ ᱠᱚᱣᱟ᱾ ᱛᱚ ᱱᱚᱣᱟ ᱠᱚ ᱞᱟᱹᱜᱤᱫ ᱛᱮ ᱛᱮᱦᱮᱧ ᱱᱚᱰᱮ ᱡᱩᱢᱤᱫ ᱵᱟᱠᱷᱮᱬ ᱦᱚᱸᱵᱚ ᱦᱩᱭ ᱠᱮᱜᱼᱟ, ᱟᱨ ᱚᱱᱟ ᱥᱟᱞᱟᱜ ᱛᱮ ᱠᱤᱨᱭᱟᱹ ᱵᱚ ᱦᱟᱛᱟᱣ ᱠᱮᱜᱼᱟ, ᱥᱚᱯᱚᱛ, ᱡᱮ ᱟᱞᱮ ᱡᱩᱢᱤᱫ ᱠᱟᱛᱮ ᱞᱮ ᱡᱤᱛᱠᱟᱹᱨᱚᱜ ᱜᱮᱭᱟ, ᱦᱟᱥᱟ ᱵᱷᱟᱥᱟ ᱡᱟᱹᱛᱤ ᱫᱷᱚᱨᱚᱢ ᱞᱮ ᱡᱤᱛᱠᱟᱹᱨᱟ᱾ ᱜᱚᱢᱠᱮ, ᱟᱹᱰᱤ ᱟᱹᱰᱤ ᱥᱟᱨᱦᱟᱣ᱾ ᱢᱩᱪᱟᱹᱫ ᱨᱮ ᱢᱤᱫᱴᱮᱡ ᱜᱮᱞᱤᱧ ᱠᱩᱠᱞᱤ ᱵᱮᱱᱟ, ᱱᱚᱜᱼᱚᱭ ᱡᱮ ᱟᱵᱮᱱᱟᱜ ᱰᱟᱠᱨᱟ ᱛᱮ ᱱᱤᱛᱚᱜ ᱟᱵᱚ ᱱᱚᱣᱟ ᱡᱚᱱᱛᱚᱨ ᱢᱚᱱᱛᱚᱨ ᱦᱟᱹᱵᱤᱡ ᱵᱚᱱ ᱥᱚᱦᱚᱨ ᱥᱮᱴᱮᱨᱮᱱᱟ ᱥᱟᱨᱱᱟ ᱫᱷᱚᱨᱚᱢ ᱵᱟᱠᱷᱨᱟ ᱛᱮ, ᱛᱚ ᱱᱚᱝᱠᱟ ᱟᱭᱢᱟ ᱜᱟᱱ ᱫᱷᱚᱨᱚᱢ ᱡᱟᱦᱟᱸ ᱠᱚ ᱞᱟᱹᱭᱮᱜᱼᱟ, ᱥᱟᱹᱨᱤ ᱥᱟᱨᱱᱟ, ᱥᱟᱨᱱᱟ ᱢᱟ ᱟᱵᱮᱱ ᱵᱮᱱ ᱞᱟᱹᱭᱮᱜᱼᱟ, ᱫᱤᱫᱤᱱ ᱟᱹᱫᱤᱵᱟᱹᱥᱤ, ᱱᱚᱝᱠᱟ ᱜᱮ ᱱᱩᱠᱩ ᱵᱟᱠᱷᱨᱟ ᱛᱮ ᱟᱵᱮᱱ ᱪᱮᱫ ᱵᱮᱱ ᱞᱟᱹᱭᱟ? ᱱᱩᱠᱩ ᱡᱟᱦᱟᱸ ᱠᱚ ᱠᱷᱚᱡᱽ ᱠᱟᱱᱟ, ᱴᱷᱤᱠ ᱜᱮᱠᱚ ᱠᱷᱚᱡᱽ ᱠᱟᱱᱟ᱾ ᱟᱫᱚ ᱡᱟᱦᱟᱸ ᱞᱮᱠᱟ ᱢᱤᱫᱴᱟᱝ MLA seat ᱨᱮ 10 ᱦᱚᱲ ᱠᱮᱱᱰᱤᱰᱮᱴ ᱠᱚ ᱛᱤᱸᱜᱩᱱᱟ, ᱤᱱᱟᱹᱠᱷᱟᱱ ᱡᱟᱦᱟᱸᱭ ᱡᱮᱛᱮ ᱠᱷᱚᱡ ᱰᱷᱮᱨ ᱵᱷᱳᱴᱮ ᱧᱟᱢᱟ, ᱩᱱᱤ ᱜᱮᱥᱮ MLA ᱟᱭ᱾ ᱛᱚ ᱚᱱᱠᱟ ᱜᱮ ᱥᱟᱨᱱᱟ ᱫᱷᱚᱨᱚᱢ ᱠᱳᱰ, ᱥᱟᱹᱨᱤ ᱫᱷᱚᱨᱚᱢ, ᱟᱹᱫᱤᱵᱟᱹᱥᱤ ᱫᱷᱚᱨᱚᱢ, ᱵᱤᱫᱤᱱ ᱫᱷᱚᱨᱚᱢ, ᱟᱹᱰᱤ ᱞᱮᱠᱟ ᱠᱚ ᱢᱮᱱᱮᱜᱼᱟ᱾ ᱞᱮᱠᱤᱱ 2011 ᱥᱟᱞ ᱨᱮ 50 ᱞᱟᱠᱷ ᱠᱷᱚᱡ ᱰᱷᱮᱨ ᱦᱚᱲ ᱥᱟᱨᱱᱟ ᱫᱷᱚᱨᱚᱢ ᱠᱚ ᱞᱟᱹᱭ ᱟᱠᱟᱫᱼᱟ᱾ ᱟᱨ ᱚᱱᱟ ᱨᱮᱫᱚ ᱥᱟᱱᱛᱟᱲ, ᱞᱟᱲᱠᱟ, ᱢᱩᱰᱟᱹ, ᱩᱨᱟᱸᱣ, ᱠᱷᱟᱰᱭᱟ, ᱵᱷᱩᱢᱤᱡᱽ ᱡᱮᱛᱮ ᱦᱚᱲ ᱢᱮᱱᱟᱜ ᱠᱚᱣᱟ᱾ ᱛᱚ ᱚᱱᱟ ᱢᱮᱱᱛᱮ ᱩᱱᱠᱩ ᱡᱟᱦᱟᱸ ᱜᱮᱠᱚ ᱠᱷᱚᱡᱽ ᱠᱟᱱᱟ, ᱩᱱᱠᱩ ᱦᱚᱸ ᱢᱤᱫ ᱞᱮᱠᱟ ᱫᱚ ᱟᱹᱫᱤᱵᱟᱹᱥᱤ ᱠᱚ ᱡᱟᱦᱟᱸᱭ ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ, ᱩᱱᱠᱩ ᱞᱟᱹᱜᱤᱫ ᱢᱤᱫᱴᱟᱝ ᱫᱷᱚᱨᱚᱢ ᱢᱟᱱᱚᱛ ᱠᱚ ᱠᱷᱚᱡᱽ ᱠᱟᱱᱟ᱾ ᱛᱚ ᱵᱷᱟᱨᱚᱛ ᱥᱚᱨᱠᱟᱨ ᱱᱟᱦᱟᱜ ᱮ ᱵᱤᱪᱟᱹᱨᱟ ᱚᱠᱚᱭ ᱠᱚ ᱥᱟᱸᱜᱮ ᱚᱠᱟ ᱧᱩᱛᱩᱢ ᱠᱚ ᱠᱷᱚᱡᱽ ᱠᱟᱱᱟ᱾ ᱟᱨ ᱵᱟᱹᱠᱤ ᱢᱟ ᱡᱮᱛᱮ ᱢᱤᱫ ᱠᱟᱛᱷᱟ ᱜᱮᱠᱚ ᱠᱷᱚᱡᱽ ᱠᱟᱱᱟ, ᱟᱞᱮ ᱦᱤᱱᱫᱩ, ᱢᱩᱥᱚᱞᱢᱟᱱ, ᱤᱥᱟᱹᱭ ᱞᱮ ᱵᱟᱝ ᱠᱟᱱᱟ, ᱟᱞᱮᱭᱟᱜ ᱫᱷᱚᱨᱚᱢ ᱡᱩᱲᱩ ᱱᱚᱢᱵᱚᱨ ᱞᱟᱭᱥᱮᱱᱥ ᱮᱢᱟ ᱞᱮ ᱢᱮ᱾ ᱤᱱᱟᱹᱠᱷᱟᱱ ᱥᱟᱨᱱᱟ ᱫᱷᱚᱨᱚᱢ ᱠᱳᱰ ᱵᱚ ᱧᱟᱢ ᱞᱮᱠᱷᱟᱱ ᱜᱮ ᱡᱮᱛᱮ ᱦᱚᱲ ᱞᱟᱹᱜᱤᱫ ᱚᱱᱟ ᱛᱮᱜᱮ ᱠᱟᱹᱢᱤ ᱯᱩᱨᱟᱹᱜᱼᱟ᱾ ᱟᱫᱚ ᱩᱱᱠᱩ ᱦᱚᱧ ᱢᱮᱱᱟ, ᱧᱩᱛᱩᱢ ᱞᱟᱹᱜᱤᱫ ᱫᱚ ᱟᱞᱚ ᱵᱚ ᱱᱮᱭᱟᱜ ᱢᱟ, ᱟᱵᱚᱣᱟᱜ ᱯᱟᱦᱪᱟᱱ ᱞᱟᱹᱜᱤᱫ, ᱚᱥᱛᱤᱛᱛᱚ ᱞᱟᱹᱜᱤᱫ ᱟᱨ ᱡᱩᱢᱤᱫᱚᱜ ᱞᱟᱹᱜᱤᱫ ᱫᱷᱚᱨᱚᱢ ᱵᱚ ᱠᱷᱚᱡᱽ ᱢᱟ᱾ ᱟᱹᱰᱤ ᱟᱹᱰᱤ ᱥᱟᱨᱦᱟᱣ᱾ ᱛᱚ ᱥᱟᱱᱟᱢ ᱫᱤᱥᱚᱢ ᱦᱚᱲ ᱠᱚᱵᱚᱱ ᱧᱮᱞ ᱥᱟᱹᱛ ᱠᱮᱜᱼᱟ ᱱᱚᱰᱮ ᱡᱟᱦᱟᱸ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸᱭ ᱥᱚᱦᱚᱨ ᱥᱮᱴᱮᱨ ᱟᱠᱟᱱ, ᱡᱟᱦᱟᱸ ᱫᱚ ᱱᱚᱣᱟ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ᱾ ᱛᱚ ᱱᱚᱰᱮ ᱟᱵᱚᱨᱮᱱ ᱢᱟᱨᱟᱝ ᱜᱚᱢᱠᱮ ᱡᱟᱦᱟᱸᱭ ᱵᱚᱱ ᱧᱟᱢ ᱞᱮᱫᱮᱭᱟ, ᱡᱟᱦᱟᱸᱭ ᱟᱵᱚ ᱥᱟᱨᱱᱟ ᱫᱷᱚᱨᱚᱢ ᱨᱮᱱ ᱟᱹᱭᱩᱨᱤᱭᱟᱹ ᱢᱟᱱᱚᱛᱟᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱱᱩᱭ ᱜᱚᱢᱠᱮ ᱦᱚᱸ ᱤᱧ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱪᱟᱞ ᱠᱟᱛᱮᱫ ᱥᱟᱱᱟᱢ ᱫᱤᱥᱚᱢ ᱦᱚᱲ ᱠᱚ ᱱᱚᱰᱮ ᱜᱮ ᱱᱚᱣᱟ ᱠᱷᱟᱴᱚ ᱢᱟᱪᱷᱟ ᱟᱵᱚᱣᱟᱜ ᱱᱚᱣᱟ ᱥᱴᱮᱴᱢᱮᱱᱴ ᱤᱧ ᱢᱩᱪᱟᱹᱫ ᱠᱮᱜᱼᱟ᱾ ᱜᱚᱢᱠᱮ ᱢᱟ ᱮᱱᱠᱷᱟᱱ ᱡᱚᱦᱟᱨ ᱜᱮ᱾